ᱟᱹᱜᱤᱞ ᱚᱱᱚᱞᱤᱭᱟᱹ ᱰᱚᱠᱴᱚᱨ ᱫᱚᱢᱚᱱ ᱥᱟᱦᱩ ᱥᱚᱢᱤᱨ ᱡᱤᱭᱟᱜ ᱡᱟᱱᱟᱢ 100 ᱥᱮᱨᱢᱟ ᱱᱚᱰᱮ ᱩᱰᱷᱟᱹᱣ ᱞᱟᱹᱜᱤᱫ ᱛᱮ ᱡᱟᱦᱟᱸᱭ ᱠᱚᱣᱟᱜ ᱠᱩᱨᱩᱢᱩᱴᱩ ᱛᱮ ᱡᱟᱦᱟᱸᱭ ᱠᱚ ᱟᱵᱚ ᱠᱚ ᱦᱚᱦᱚ ᱥᱩᱨ ᱟᱠᱟᱫ ᱵᱚᱱ, ᱚᱱᱟ ᱞᱤᱴᱟᱨᱟᱨᱤ ᱯᱷᱳᱨᱟᱢ ᱥᱟᱶᱛᱮ ᱡᱩᱢᱤᱫ ᱟᱲᱟᱝ ᱟᱨ ᱥᱤᱞᱤ ᱯᱟᱛᱷᱟᱢ ᱯᱟᱦᱴᱟ ᱠᱷᱚᱱ ᱟᱛᱟᱝ ᱫᱟᱨᱟᱢ ᱜᱟᱞᱢᱟᱨᱟᱣ, ᱯᱮᱲᱟ ᱠᱚ ᱟᱛᱟᱝ ᱫᱟᱨᱟᱢ ᱜᱟᱞᱢᱟᱨᱟᱣ ᱞᱟᱹᱭᱛᱮ ᱱᱚᱰᱮᱧ ᱱᱮᱦᱚᱨᱟᱭ ᱠᱟᱱᱟ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱥᱩᱨᱮᱱᱫᱨᱚᱱᱟᱛᱷ ᱢᱟᱱᱰᱤ᱾ ᱛᱮᱦᱮᱧᱟᱜ ᱱᱚᱣᱟ ᱥᱚᱵᱷᱟ ᱨᱮᱱ ᱥᱚᱵᱷᱟ ᱜᱚᱢᱠᱮ, ᱢᱟᱨᱟᱝ ᱯᱮᱲᱟ, ᱢᱟᱹᱱᱟᱱ ᱯᱮᱲᱟ ᱠᱚ, ᱟᱨ ᱱᱚᱣᱟ ᱯᱮ ᱥᱮᱴᱮᱨ ᱟᱠᱟᱱ ᱛᱟᱵᱚᱱ ᱫᱤᱥᱚᱢ ᱯᱮᱲᱟ ᱠᱚ, ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱜᱼᱚᱭ ᱟᱞᱮ ᱯᱮᱭᱟ ᱥᱚᱝᱥᱛᱷᱟ ᱠᱷᱚᱱ ᱞᱮ ᱦᱚᱦᱚ ᱟᱠᱟᱫ ᱯᱮ, ᱥᱮᱴᱮᱨ ᱟᱠᱟᱱ ᱛᱟᱵᱚᱱ ᱯᱮ, ᱟᱹᱰᱤ ᱨᱟᱹᱥᱠᱟᱹ ᱞᱮ ᱟᱴᱠᱟᱨ ᱮᱫᱟ᱾ ᱦᱳᱭᱛᱳ ᱟᱠᱷᱲᱟ ᱮᱦᱚᱵ ᱛᱮ ᱱᱟᱥᱮᱱᱟᱜ ᱯᱚᱞᱚᱢ ᱮᱱᱟ, ᱚᱱᱟᱛᱮ ᱴᱷᱤᱠ ᱞᱮ ᱠᱚᱭ ᱠᱟᱱᱟ᱾ ᱡᱟᱦᱟᱸᱭᱮᱱ ᱜᱮ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱟᱨᱦᱚᱸ ᱠᱚ ᱦᱤᱡᱩᱜ ᱠᱟᱱ ᱛᱟᱵᱚᱱᱟ ᱡᱷᱟᱲᱜᱨᱟᱢ ᱥᱮᱱ ᱠᱷᱚᱱ ᱯᱮᱲᱟ ᱠᱚ ᱦᱟᱸᱜ᱾ ᱟᱫᱚ ᱟᱵᱚ ᱫᱚ ᱠᱟᱹᱢᱤ ᱵᱚᱱ ᱮᱛᱚᱦᱚᱵ ᱦᱚᱨᱟᱭᱟ᱾ ᱤᱧ ᱫᱚ ᱦᱟᱸᱜ ᱱᱩᱭ ᱰᱚᱠᱴᱚᱨ ᱫᱚᱢᱚᱱ ᱥᱟᱦᱩ ᱥᱚᱢᱤᱨ ᱤᱫᱤ ᱠᱟᱛᱮ ᱫᱚ ᱦᱟᱸᱜ ᱵᱟᱹᱧ ᱨᱚᱲ ᱛᱟᱵᱚᱱᱟ, ᱟᱨ ᱵᱟᱲᱟᱭ ᱦᱚᱸ ᱩᱱᱟᱹᱜ ᱵᱟᱹᱧ ᱵᱟᱲᱟᱭᱟ᱾ ᱟᱵᱚᱨᱮᱱ ᱨᱤᱥᱟᱨᱪ ᱥᱠᱚᱞᱟᱨ ᱠᱚ ᱢᱮᱱᱟᱜ ᱠᱚᱣᱟ, ᱩᱱᱠᱩ ᱠᱚ ᱵᱷᱟᱹᱜᱤ ᱚᱠᱚᱡ ᱠᱚ ᱵᱟᱲᱟᱭ ᱛᱟᱵᱚᱱᱟ, ᱩᱱᱠᱩ ᱴᱷᱮᱱ ᱠᱷᱚᱱ ᱵᱚᱱ ᱟᱸᱡᱚᱢ ᱥᱮᱬᱟᱭᱟ ᱦᱟᱸᱜ᱾ 1988 ᱥᱟᱞ ᱨᱮ ᱥᱤᱞᱤ ᱯᱟᱛᱷᱟᱢ ᱨᱮ ᱪᱷᱟᱯᱟ ᱥᱚᱫᱚᱨ ᱞᱮᱱᱟ ᱰᱚᱠᱴᱚᱨ ᱫᱚᱢᱚᱱ ᱥᱟᱦᱩ ᱥᱚᱢᱤᱨᱟᱜ ᱢᱤᱫᱴᱮᱱ ᱢᱟᱨᱟᱝ ᱟᱨᱴᱤᱠᱮᱞ, ᱜᱚᱵᱮᱥᱚᱱᱟᱢᱩᱞᱚᱠ ᱯᱚᱛᱨᱚ ᱢᱮᱱ ᱜᱟᱱᱚᱜᱼᱟ᱾ ᱤᱧ ᱫᱚ ᱚᱱᱟᱜᱮ ᱵᱟᱝᱞᱟ ᱛᱮ ᱚᱱᱩᱵᱟᱫ ᱠᱟᱛᱮ ᱤᱧ ᱥᱟᱯᱲᱟᱣᱟᱜ ᱠᱷᱚᱸᱫᱽᱨᱚᱸᱫᱽ ᱯᱟᱛᱷᱟᱢ ᱨᱮ 1992 ᱥᱟᱞ ᱨᱮᱧ ᱪᱷᱟᱯᱟ ᱞᱮᱫᱟ᱾ ᱚᱸᱰᱮ ᱜᱮ ᱵᱟᱨ ᱥᱟᱠᱟᱢ ᱯᱟᱲᱦᱟᱣ ᱠᱟᱛᱮᱧ ᱟᱸᱡᱚᱢ ᱵᱚᱱ ᱠᱟᱱᱟ, ᱡᱟᱹᱱᱤᱡ ᱚᱯᱨᱟᱥᱚᱝᱜᱤᱠ ᱫᱚ ᱵᱟᱝ ᱦᱩᱭᱩᱜᱼᱟ ᱦᱟᱸᱜ᱾ ᱵᱟᱝᱞᱟᱛᱮ᱾ ডক্টর দমন সাহু সমীর সাঁওতালি ভাষা সাহিত্য অনেকদিন থেকেই চর্চা করে আসছেন। বিহার সরকার কর্তৃক প্রকাশিত সাঁওতালি পত্রিকা হর সংবাদের প্রতিষ্ঠাতা সম্পাদক হিসাবে জুন 1947 সাল থেকে জুলাই 1983 সাল পর্যন্ত কাজ করেছেন। হর সংবাদ সম্পাদনা থেকে অবসর নিলেও কিন্তু সাঁওতালি ভাষা সাহিত্য উন্নতির জন্য এখনো পুরোদমে কাজ করে যাচ্ছেন। হল সম্পাদের সম্পাদক হিসাবে 36 বছর ধরে সাঁওতালি ভাষা সাহিত্য উন্নতি শিখরে উঠাবার জন্য ডক্টর সমীর যেসব লেখকদের পথ দেখিয়েছেন, তাদের মধ্যে অনেকে এখন প্রতিষ্ঠিত নামিদামি লেখক, কবি ও কাহিনীকার হয়েছেন। তিনি নিজেও সাঁওতালিতে খুব ভালো ভালো প্রবন্ধ, কবিতা, কাহিনী ইত্যাদি লিখেছেন এবং প্রায় 20টিরও বেশি পুস্তক আকারে তা প্রকাশ হয়েছে। কিছুদিন আগে তিনি ভাগলপুর বিশ্ববিদ্যালয় থেকে ডিলিট এবং বিক্রমশিলা হিন্দি বিদ্যাপীঠ, ভাগলপুর, বিহার থেকে বিদ্যাসাগর উপাধি লাভ করেছেন। কিছুদিন বলতে, এটা তো 1988 সালে ছাপা হয়েছে, সেই হিসাবে আমি বলছি। ডিলিটের জন্য লেখা থিসিসে ডক্টর সমীর হিন্দির সাথে সাঁওতালির উচ্চারণ, ভাষার শব্দ, রূপ, বাক্য, অর্থ ইত্যাদি পারস্পরিক তুলনামূলক আলোচনা করেছিলেন। সংস্কৃত, অপভ্রংশ, মনহী, মৈথিলি, উড়িয়া, বাংলা, হো ইত্যাদি ইত্যাদি ভাষার সাথেও তা তুলনামূলক আলোচনা করেছেন। সাঁওতালি ভাষা হচ্ছে মৌলি পলিনেশিয়ান ভাষাগোষ্ঠীর অস্ট্রো এশিয়াটিক শাখার এক ভাষা। 1963 খ্রিস্টাব্দে প্রফেসর এইচ জে পিন্নোর লেখা অনুযায়ী সেই সব শাখার ভাষাগুলি দুভাগে আছে, পশ্চিম দিকের ভাগ এবং পূর্ব দিকের ভাগ। পশ্চিম দিকের ভাষাগুলির মধ্যে পড়ছে সাঁওতালি, মুন্ডারি, হো, খাড়িয়া, কোরওয়া, কোরকু, জুয়াং, বিরহোড়, কোলহে, মাহলে ইত্যাদি ইত্যাদি। এবং পূর্ব দিকের ভাষাগুলির মধ্যে পড়ছে মন, রুমের, বাহনার, সেকই, সেবং, বশিসি, নিকোবরি, বেদ্দা, খাসি, রিয়াং, প্লাউ প্রভৃতি। তাই দেখা যায় যে সাঁওতালি ভাষার সম্পর্ক একদিকে আমাদের দেশের মুন্ডারি, হো, খাড়িয়া, কোরওয়া, করক্কু ইত্যাদি ভাষার সহিত যেমন আছে, তেমনি আছে মন, রুমের, বাহনার, সেকই, সেমং প্রভৃতি ইন্দোনেশিয়া, ভিয়েতনাম, কম্বোডিয়া, লাওস, নিকোবর, শ্রীলঙ্কা, বার্মা ইত্যাদি দেশের অনেকগুলি ভাষার সহিত। সেই সব ভাষা সম্বন্ধে পুঙ্খানুপুঙ্খ জানা না গেলেও জি এ গ্রিয়ারসন, পি ও বোরিং এবং অন্যান্য ভাষাবিদদের লেখা থেকে আমরা জানতে পারি যে মুন্ডারি, হো ইত্যাদি আরও অন্যান্য অস্ট্রিক ভাষার সহিত সাঁওতালির অনেকগুলি শব্দ এবং ব্যাকরণের নানা নিয়মগুলির যেমন মিল দেখা যাচ্ছে, তেমনি আমাদের দেশের বাইরের মন, রুমেল, বাহনার ইত্যাদির অনেকগুলি শব্দের সহিতও সাঁওতালি ভাষার শব্দগুলির মিল দেখা যায়। এটা ডক্টর দমন সাহু উনি লিখেছেন, ওখান থেকে আমি একটু পড়ে শোনাচ্ছি। উনি যেমন বলছেন, ᱥᱟᱱᱛᱟᱞ ᱛᱮ ᱵᱚᱞᱮ ᱵᱚᱦᱚᱜ, ᱢᱩᱱᱰᱟ ᱛᱮ ᱵᱚᱞᱮ ᱵᱚᱜ, ᱦᱳ ᱛᱮ ᱵᱚᱞᱮ ᱵᱳᱜ᱾ ᱚᱱᱠᱟᱜᱮ ᱥᱟᱱᱛᱟᱞ ᱛᱮ ᱢᱩ, ᱡᱟᱦᱟᱸ ᱫᱚ ᱱᱟᱠ ᱠᱚ ᱢᱮᱛᱟᱜ ᱠᱟᱱᱟ, ᱢᱩᱱᱰᱟᱨᱤ ᱫᱚ ᱢᱚᱦᱩ, ᱦᱳ ᱫᱚ ᱢᱩᱰᱷᱟᱹ᱾ ᱱᱚᱝᱠᱟᱱ ᱟᱭᱢᱟ ᱠᱟᱛᱷᱟ, ᱟᱭᱢᱟ ᱢᱤᱞ ᱢᱮᱱᱟᱜ ᱟᱠᱟᱫᱟ᱾ ᱚᱱᱟ ᱫᱚᱧ ᱞᱟᱹᱭᱮᱫ ᱛᱟᱦᱮᱱᱟ, ᱵᱟᱨ ᱠᱟᱛᱷᱟ, ᱵᱟᱨᱭᱟ ᱯᱟᱛᱟᱧ ᱯᱟᱲᱦᱟᱣ ᱟᱸᱡᱚᱢ ᱟᱵᱚᱱᱟ, ᱡᱟᱦᱟᱸ ᱫᱚ ᱩᱱᱤ ᱞᱟᱹᱭ ᱞᱮᱫᱟᱭ, ᱪᱮᱫ ᱞᱮᱠᱟᱭ ᱞᱟᱹᱭ ᱦᱚᱴᱚ ᱠᱟᱜ ᱛᱟᱦᱮᱱᱟ, ᱪᱮᱫ ᱞᱮᱠᱟᱭ ᱚᱞ ᱦᱚᱴᱚ ᱠᱟᱜ ᱛᱟᱦᱮᱱᱟᱭ, ᱚᱱᱟ ᱛᱟᱭᱚᱢ ᱫᱟᱨᱟᱢ ᱡᱩᱫᱤ ᱥᱚᱢᱚᱭ ᱧᱟᱢᱚᱜᱼᱟ, ᱛᱟᱦᱞᱮ ᱚᱱᱟ ᱦᱟᱸᱜ ᱞᱟᱹᱭ ᱦᱩᱭᱩᱜᱼᱟ ᱦᱟᱸᱜ᱾ ᱟᱨ ᱡᱟᱦᱟᱸᱭᱮᱱ ᱜᱮ, ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢ ᱠᱮᱫ ᱛᱟᱵᱚᱱᱟ ᱱᱚᱣᱟ ᱟᱞᱮ ᱯᱮᱭᱟ ᱥᱚᱝᱜᱚᱴᱷᱚᱱ ᱯᱟᱦᱴᱟ ᱠᱷᱚᱱ᱾ ᱤᱧᱟᱹᱜ ᱢᱮᱱ ᱛᱮᱭᱟᱜ ᱫᱚ ᱱᱚᱣᱟ ᱜᱮ ᱛᱟᱦᱮᱸ ᱠᱟᱱᱟ, ᱩᱱᱤ ᱡᱟᱦᱟᱸ ᱞᱮᱠᱟ ᱚᱸᱰᱮ ᱦᱤᱦᱤᱲᱤ ᱯᱤᱯᱤᱲᱤ, ᱠᱷᱚᱡᱽ ᱠᱟᱢᱟᱱ, ᱠᱷᱚᱡᱽ ᱠᱟᱢᱟᱱ, ᱵᱮᱞᱟᱣᱧᱡᱟ, ᱵᱮᱞᱟᱣᱧᱡᱟ, ᱮᱢᱟᱱ ᱮᱢᱟᱱ ᱥᱚᱵᱫᱚ ᱚᱠᱟ ᱠᱷᱚᱱ ᱦᱮᱡ ᱟᱠᱟᱱᱟ, ᱪᱮᱫᱟᱜ ᱦᱮᱡ ᱟᱠᱟᱱᱟ, ᱚᱱᱟ ᱦᱤᱦᱤᱲᱤ ᱨᱮᱱᱟᱜ ᱵᱤᱥᱞᱮᱥᱚᱱ ᱞᱮᱠᱷᱟᱱ ᱱᱚᱣᱟ ᱫᱚ ᱪᱮᱫ ᱠᱟᱱᱟ, ᱡᱟᱦᱟᱸ ᱫᱚ ᱥᱤᱥᱤᱞᱤ ᱵᱚᱱ ᱢᱮᱛᱟᱜ ᱠᱟᱱᱟ, ᱚᱠᱟ ᱥᱚᱢᱚᱭ ᱥᱚ ᱫᱚ ᱦᱚᱜᱼᱟ, ᱱᱚᱣᱟ ᱠᱚᱧ ᱞᱟᱹᱭ ᱞᱟᱹᱜᱤᱫᱚᱜ ᱠᱟᱱ ᱛᱟᱦᱮᱱᱟ᱾ ᱟᱨ ᱱᱚᱣᱟ ᱫᱚ ᱱᱤᱥᱪᱚᱭ ᱟᱵᱚᱨᱮᱱ ᱢᱮᱱᱟᱜ ᱠᱚ ᱛᱟᱵᱚᱱᱟ, ᱩᱱᱠᱩ ᱠᱚ ᱞᱟᱹᱭ ᱛᱟᱵᱚᱱᱟ, ᱱᱤᱛᱚᱜ ᱫᱚ ᱵᱟᱹᱧ ᱞᱟᱹᱭ ᱮᱫᱟ᱾ ᱟᱹᱰᱤ ᱢᱟᱹᱱ ᱢᱟᱱᱚᱛ ᱥᱟᱞᱟᱜ ᱤᱧ ᱯᱮᱲᱟ ᱠᱚᱧ ᱟᱛᱟᱝ ᱫᱟᱨᱟᱢᱮᱫ ᱯᱮ ᱛᱟᱵᱚᱱᱟ᱾ ᱱᱤᱛᱚᱜ ᱫᱚ ᱦᱟᱸᱜ ᱟᱵᱚᱨᱮᱱ ᱟᱹᱰᱤ ᱨᱤᱥᱟᱨᱪ ᱥᱠᱚᱞᱟᱨ ᱠᱚ ᱢᱮᱱᱟᱜ ᱠᱚᱣᱟ, ᱟᱨ ᱩᱱᱠᱩ ᱦᱟᱸᱜ ᱜᱟᱞᱢᱟᱨᱟᱣ ᱠᱚ ᱟᱸᱡᱚᱢ ᱟᱵᱚᱱᱟ᱾ ᱤᱧ ᱫᱚ ᱯᱟᱥᱮᱡ ᱵᱟᱹᱲᱛᱤᱧ ᱞᱟᱹᱭ ᱠᱮᱫ ᱛᱟᱵᱚᱱ ᱦᱟᱸᱜ, ᱤᱠᱟᱹᱧ ᱠᱚᱭ ᱠᱟᱱᱟ᱾ ᱡᱚᱦᱟᱨ ᱥᱟᱱᱟᱢ ᱠᱚ᱾ ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ᱾ ᱟᱛᱟᱝ ᱫᱟᱨᱟᱢ ᱵᱟᱭᱥᱤ ᱨᱮᱱ ᱯᱟᱦᱴᱟ ᱠᱷᱚᱱ ᱟᱛᱟᱝ ᱫᱟᱨᱟᱢ ᱜᱟᱞᱢᱟᱨᱟᱣ ᱮ ᱟᱸᱡᱚᱢᱟᱫ ᱵᱚᱱᱟ ᱢᱟᱱᱚᱛᱟᱱ ᱥᱩᱨᱮᱱᱫᱨᱚᱱᱟᱛᱷ ᱢᱟᱱᱰᱤ, ᱥᱤᱞᱤ ᱯᱟᱛᱷᱟᱢ ᱨᱮᱱ ᱥᱟᱥᱟᱯᱲᱟᱣ᱾